ᱮ ᱜᱚ, ᱛᱷᱤᱨᱚᱜ ᱢᱮ᱾ ᱪᱮᱫ ᱴᱩᱱᱟᱹ ᱴᱩᱱᱟᱹᱢ ᱮᱱᱮᱡᱮᱜᱼᱟ? ᱞᱟᱸᱜᱟ ᱪᱟᱵᱟᱭᱤᱧ, ᱥᱟᱵ ᱦᱚᱸ ᱵᱟᱢ ᱥᱟᱵᱤᱧ ᱠᱟᱱᱟ᱾ ᱟᱞᱚᱢ ᱫᱚᱱ ᱟᱹᱜᱩᱭᱟ, ᱯᱟᱜᱽᱞᱟ ᱠᱚ ᱞᱮᱠᱟ᱾ ᱯᱟᱜᱽᱞᱟ ᱠᱚ ᱫᱚ ᱵᱟᱝᱟ, ᱮᱱᱮᱡᱮᱫ ᱛᱟᱦᱮᱸᱜᱼᱟ, ᱰᱮᱱᱥ᱾ ᱚᱦᱚ, ᱰᱮᱱᱥ ᱮᱫ ᱛᱟᱦᱮᱸᱜ ᱟᱢ᱾ ᱟᱪᱪᱷᱟ, ᱤᱧ ᱞᱟᱹᱭ ᱪᱚ ᱯᱟᱜᱽᱞᱟ ᱠᱚ ᱞᱮᱠᱟᱢ ᱫᱚᱱ ᱟᱹᱜᱩᱭᱮᱜᱼᱟ, ᱟᱢ ᱫᱚ ᱵᱟᱢ ᱟᱸᱡᱚᱢ ᱠᱟᱜᱼᱟ ᱚᱱᱟ ᱥᱮᱨᱮᱧ ᱫᱚ? ᱟᱸᱡᱚᱢ ᱠᱟᱜ ᱜᱮ᱾ RRR film ᱨᱮᱱᱟᱜ᱾ ᱦᱳᱭ, ᱦᱳᱭ᱾ ᱴᱩᱱᱟ, ᱴᱩᱱᱟ, ᱴᱩᱱᱟ᱾ ᱮ ᱜᱚ, ᱚᱱᱠᱟ ᱫᱚ ᱵᱟᱹᱠᱤᱱ ᱮᱱᱮᱡ, ᱩᱱᱠᱤᱱ ᱫᱚᱠᱤᱱ ᱜᱩᱲᱫᱟᱹᱣ ᱞᱮᱱᱟ᱾ ᱜᱩᱲᱫᱟᱹᱣ ᱫᱚ ᱵᱟᱹᱠᱤᱱ ᱜᱩᱲᱫᱟᱹᱣ ᱞᱮᱱᱟ᱾ ᱛᱚᱵᱮ? ᱢᱤᱫ ᱦᱚᱲ ᱮᱱᱮᱡ ᱮᱱᱮᱡ ᱛᱮ ᱫᱟᱲᱮ ᱞᱮᱱᱟᱭ, ᱵᱩᱡᱷᱟᱹᱣ? ᱟᱨ ᱵᱟᱫ ᱵᱟᱹᱠᱤ ᱫᱚ ᱡᱷᱚᱛᱚ ᱠᱚ ᱜᱩᱲᱫᱟᱹᱣ ᱪᱟᱵᱟᱭᱮᱱᱟ, ᱵᱩᱡᱷᱟᱹᱣ? ᱩᱱᱠᱩ ᱤᱝᱞᱤᱥ ᱦᱚᱲ, ᱦᱮᱸ᱾ ᱩᱱᱠᱩ ᱢᱟᱠᱚ ᱜᱩᱲᱫᱟᱹᱣ ᱤᱫᱤᱭᱮᱱᱟ᱾ ᱡᱷᱚᱛᱚ ᱠᱚ ᱜᱤᱛᱤᱡ ᱤᱫᱤᱭᱮᱱᱟ᱾ ᱠᱷᱟᱹᱞᱤ ᱨᱟᱢᱪᱚᱨᱚᱱ ᱟᱨ NTR ᱠᱤᱱ ᱥᱟᱨᱮᱡ ᱞᱮᱱᱟ᱾ ᱤᱱᱟᱹ ᱯᱚᱨᱮ ᱨᱟᱢᱪᱚᱨᱚᱱ ᱫᱚ ᱚᱠᱚᱭ ᱠᱩᱲᱤ ᱛᱟᱨᱮ ᱫᱷᱩᱞᱩᱯ ᱟᱫᱮᱭᱟ, ᱩᱱᱤ ᱦᱚᱸ ᱵᱟᱰᱟᱭ ᱛᱩᱞᱩᱡ ᱮ ᱜᱩᱲᱫᱟᱹᱣᱮᱱᱟ᱾ ᱟᱫᱚ ᱡᱩᱱᱤᱭᱚᱨ NTR ᱮ ᱫᱟᱲᱮ ᱜᱚᱫ ᱱᱟᱭ, ᱵᱩᱡᱷᱟᱹᱣ? ᱦᱳᱭ, ᱦᱳᱭ, ᱦᱳᱭ᱾ ᱫᱮ, ᱠᱟᱛᱷᱟ ᱫᱚ ᱦᱩᱭᱩᱜ ᱠᱟᱱᱟ, ᱪᱮᱫ ᱠᱷᱟᱹᱛᱤᱨ ᱛᱮᱦᱮᱧ ᱱᱚᱣᱟᱧ ᱮᱱᱮᱡᱮᱜᱼᱟ? ᱩᱠᱩᱨ ᱮᱴᱟᱜ ᱥᱮᱨᱮᱧ ᱵᱟᱹᱧ ᱮᱱᱮᱡ ᱞᱮᱜᱼᱟ᱾ ᱦᱮᱸ, ᱞᱟᱜᱽᱬᱮ ᱞᱟᱜᱽᱬᱮ ᱛᱟᱱᱟᱜ, ᱫᱚᱝ ᱛᱟᱱᱟᱜ᱾ ᱠᱟᱛᱷᱟ ᱫᱚ ᱦᱩᱭᱩᱜ ᱠᱟᱱᱟ, ᱟᱵᱚ ᱵᱷᱟᱨᱚᱛ ᱫᱤᱥᱚᱢ ᱨᱮᱱ ᱦᱚᱲ ᱡᱟᱦᱟᱸᱭ ᱠᱚ ᱯᱷᱤᱞᱢ ᱠᱚ ᱵᱮᱱᱟᱣᱮᱜᱼᱟ, ᱟᱞᱵᱚᱢ ᱠᱚᱠᱚ ᱵᱮᱱᱟᱣᱮᱜᱼᱟ, ᱢᱤᱫᱴᱟᱝ ᱠᱩᱠᱢᱩ ᱛᱟᱦᱮᱱ ᱠᱟᱱᱟ, ᱚᱥᱠᱟᱨ ᱟᱣᱟᱨᱰ ᱪᱤᱠᱟᱹ ᱛᱮᱵᱚᱱ ᱧᱟᱢᱟ? ᱦᱳᱭ, ᱦᱳᱭ᱾ ᱚᱥᱠᱟᱨ ᱟᱣᱟᱨᱰ ᱢᱮᱱᱫᱚ ᱤᱱᱴᱟᱨᱱᱮᱥᱱᱟᱞ, ᱚᱱᱟ ᱫᱚ ᱠᱷᱩᱵ ᱢᱟᱨᱟᱝ ᱟᱣᱟᱨᱰ ᱠᱟᱱᱟ᱾ ᱦᱳᱭ᱾ ᱚᱥᱠᱟᱨ ᱟᱣᱟᱨᱰ ᱫᱚ ᱫᱤᱥᱚᱢ ᱡᱟᱠᱟᱛ ᱨᱮ ᱡᱩᱫᱤᱢ ᱮᱠ ᱱᱚᱢᱵᱚᱨᱚᱜᱼᱟ, ᱢᱟᱱᱮ ᱚᱱᱠᱟᱢ ᱠᱟᱹᱢᱤ ᱠᱟᱜᱼᱟ, ᱛᱚᱵᱮ ᱫᱚ ᱚᱥᱠᱟᱨ ᱟᱣᱟᱨᱰ ᱮ ᱧᱟᱢᱟᱭ ᱟᱢᱟᱜ ᱟᱞᱵᱚᱢ ᱵᱟᱠᱷᱟᱡ ᱯᱷᱤᱞᱢ, ᱵᱩᱡᱷᱟᱹᱣ? ᱮ ᱜᱚ, ᱪᱮᱫ ᱚᱱᱠᱟ ᱫᱚᱠᱤᱱ ᱠᱟᱹᱢᱤ ᱠᱟᱜᱼᱟ ᱩᱱᱠᱤᱱ? ᱠᱟᱹᱢᱤ ᱫᱚ ᱢᱮᱱᱫᱚ ᱚᱱᱟ ᱫᱚ ᱯᱩᱨᱟᱹ ᱚᱨᱤᱡᱤᱱᱟᱞ ᱠᱚᱱᱴᱮᱱᱴ, ᱢᱟᱱᱮ ᱯᱩᱨᱟᱹ ᱚᱨᱤᱡᱤᱱᱟᱞ ᱠᱚᱱᱴᱮᱱᱴ, ᱪᱮᱫ ᱨᱮᱱᱟᱜ ᱦᱚᱸ ᱨᱤᱢᱮᱠ ᱵᱟᱹᱱᱩᱜᱼᱟ, ᱠᱚᱯᱤ ᱵᱟᱹᱱᱩᱜᱼᱟ, ᱵᱩᱡᱷᱟᱹᱣ? ᱛᱟᱯᱚᱨᱮ ᱢᱮᱱ ᱠᱟᱛᱷᱟ ᱦᱩᱭᱩᱜ ᱠᱟᱱᱟ, ᱱᱩᱠᱩ ᱟᱠᱚᱣᱟᱜ ᱴᱨᱟᱰᱤᱥᱚᱱ ᱠᱚ ᱫᱮᱠᱷᱟᱣ ᱠᱟᱜᱼᱟ, ᱟᱠᱚᱣᱟᱜ ᱠᱟᱞᱪᱟᱨ ᱠᱚ ᱫᱮᱠᱷᱟᱣ ᱠᱟᱜᱼᱟ᱾ ᱟᱪᱪᱷᱟ᱾ ᱱᱩᱠᱩ ᱡᱮ ᱥᱟᱣᱩᱛᱷ ᱤᱱᱰᱤᱭᱟᱱ ᱵᱟᱞᱟ ᱫᱚ, ᱚᱱᱟ ᱫᱚ ᱦᱟᱸᱜ ᱥᱟᱣᱩᱛᱷ ᱤᱱᱰᱤᱭᱟᱱ ᱯᱷᱤᱞᱢ ᱠᱟᱱᱟ, RRR ᱫᱚ᱾ ᱰᱚᱵᱤᱝ ᱠᱟᱜᱼᱟ ᱠᱚ ᱦᱤᱱᱫᱤ ᱠᱚᱛᱮ, ᱤᱝᱞᱤᱥ ᱠᱚᱛᱮ, ᱚᱱᱟ ᱫᱚ ᱛᱟᱭᱚᱢ ᱵᱤᱫᱟᱹᱞ ᱠᱟᱛᱷᱟ᱾ ᱢᱮᱱᱠᱷᱟᱱ ᱥᱟᱣᱩᱛᱷ ᱤᱱᱰᱤᱭᱟᱱ ᱵᱟᱞᱟ ᱫᱚ ᱟᱠᱚᱣᱟᱜ ᱠᱟᱞᱪᱟᱨ ᱠᱚ ᱫᱮᱠᱷᱟᱣ ᱠᱟᱜᱼᱟ RRR ᱨᱮᱦᱚᱸ᱾ ᱚᱱᱟ ᱟᱠᱚᱣᱟᱜ ᱠᱟᱞᱪᱟᱨ ᱢᱮᱱᱟᱜ ᱠᱟᱜᱼᱟ ᱚᱱᱟ ᱥᱮᱨᱮᱧ ᱨᱮ᱾ ᱟᱪᱪᱷᱟ᱾ ᱡᱟᱦᱟᱸ ᱡᱮ ᱚᱥᱠᱟᱨ ᱟᱣᱟᱨᱰ ᱮ ᱧᱟᱢ ᱠᱟᱜᱼᱟ ᱥᱮᱨᱮᱧ ᱨᱮ, ᱢᱟᱱᱮ ᱩᱱᱤ ᱤᱝᱞᱤᱥ ᱦᱚᱲ ᱚᱸᱰᱮ ᱠᱚ ᱦᱮᱱᱟᱜ ᱠᱚᱣᱟ, ᱩᱱᱠᱩ ᱤᱝᱞᱤᱥ ᱛᱮᱠᱚ ᱨᱚᱲᱮᱜᱼᱟ, ᱱᱟᱹᱠᱤᱱ ᱛᱮᱞᱮᱜᱩ ᱛᱮᱠᱤᱱ ᱨᱚᱲᱮᱜᱼᱟ᱾ ᱛᱮᱞᱮᱜᱩ ᱛᱮ ᱨᱚᱲ ᱠᱟᱛᱮ ᱛᱮᱞᱮᱜᱩ ᱥᱮᱨᱮᱧ ᱠᱤᱱ ᱥᱮᱨᱮᱧ ᱟᱠᱚ ᱠᱟᱱᱟ, ᱩᱱᱠᱩ ᱤᱝᱞᱤᱥ ᱦᱚᱲ ᱵᱟᱠᱚ ᱵᱩᱡᱷᱟᱹᱣ ᱫᱟᱲᱮᱭᱟᱜ ᱠᱟᱱᱟ᱾ ᱢᱩᱪᱟᱹᱫ ᱨᱮ ᱰᱮᱱᱥ ᱢᱟᱫᱽᱫᱷᱚᱢ ᱛᱮ ᱩᱱᱠᱤᱱ ᱟᱹᱠᱤᱱᱟᱜ ᱮᱠᱥᱯᱨᱮᱥᱚᱱ ᱠᱤᱱ ᱫᱮᱠᱷᱟᱣᱮᱫᱼᱟ᱾ ᱛᱚ ᱱᱚᱝᱠᱟ ᱠᱟᱛᱷᱟ, ᱚᱱᱟ ᱠᱷᱟᱹᱛᱤᱨ ᱠᱟᱛᱷᱟ ᱫᱚ ᱦᱩᱭᱩᱜ ᱠᱟᱱᱟ, ᱚᱥᱠᱟᱨ ᱟᱣᱟᱨᱰ ᱛᱮᱦᱮᱧ ᱚᱱᱟ RRR film ᱨᱮᱱᱟᱜ ᱱᱟᱴᱩ ᱱᱟᱴᱩ ᱥᱮᱨᱮᱧ, ᱵᱚᱞᱤᱣᱩᱰ ᱨᱮᱱᱟᱜ ᱩᱱᱟᱹᱜ ᱰᱷᱮᱨ ᱥᱮᱨᱮᱧ ᱢᱮᱱᱟᱜᱼᱟ, ᱩᱱᱠᱩ ᱪᱮᱫᱟᱜ ᱛᱟᱭᱚᱢ ᱨᱮᱠᱚ ᱛᱟᱦᱮᱸᱭᱮᱱᱟ? ᱠᱟᱛᱷᱟ ᱫᱚ ᱦᱩᱭᱩᱜ ᱠᱟᱱᱟ ᱚᱨᱤᱡᱤᱱᱟᱞ ᱠᱚᱱᱴᱮᱱᱴ᱾ ᱚᱨᱤᱡᱤᱱᱟᱞ ᱠᱚᱱᱴᱮᱱᱴ ᱡᱩᱫᱤ ᱟᱵᱚ ᱵᱚᱱ ᱵᱮᱱᱟᱣᱮᱫᱼᱟ, ᱛᱚᱵᱮ ᱢᱤᱫ ᱫᱤᱱ ᱦᱤᱞᱳᱜ ᱧᱮᱧᱮᱞᱤᱭᱟᱹ ᱵᱚᱭᱦᱟ ᱢᱤᱥᱤ ᱠᱚ ᱵᱮᱥ ᱠᱚ ᱵᱩᱡᱷᱟᱹᱣᱟ᱾ ᱦᱮᱸ᱾ ᱢᱟᱱᱮ ᱚᱠᱚᱭᱟᱜ ᱦᱚᱸ ᱠᱚᱯᱤ ᱵᱟᱝ᱾ ᱢᱮᱱ ᱠᱟᱛᱷᱟ ᱫᱚ ᱦᱩᱭᱩᱜ ᱠᱟᱱᱟ, ᱟᱵᱚᱨᱮᱱ ᱦᱚᱲᱟᱜ ᱠᱟᱛᱷᱟ ᱪᱮᱫ ᱤᱧ ᱞᱟᱹᱭᱟ, ᱥᱩᱴᱤᱝ ᱠᱚ ᱪᱟᱞᱟᱜᱼᱟ᱾ ᱥᱩᱴᱤᱝ ᱠᱚ ᱪᱟᱞᱟᱜᱼᱟ ᱟᱵᱚ ᱥᱟᱱᱛᱟᱲ ᱦᱚᱲ, ᱥᱩᱴᱤᱝ ᱠᱚ ᱪᱟᱞᱟᱜᱼᱟ, ᱟᱞᱵᱚᱢ ᱠᱚ ᱥᱩᱴᱤᱝᱟ, ᱦᱤᱱᱫᱤ ᱛᱮᱠᱚ ᱨᱚᱯᱚᱲᱟ᱾ ᱦᱤᱱᱫᱤ ᱛᱮ, ᱩᱲᱤᱭᱟᱹ ᱛᱮ, ᱵᱟᱝᱞᱟ ᱛᱮᱠᱚ ᱨᱚᱯᱚᱲᱟ, ᱢᱮᱱᱠᱷᱟᱱ ᱥᱟᱱᱛᱟᱲ ᱛᱮᱜᱮ ᱵᱟᱠᱚ ᱨᱚᱲᱟ᱾ ᱞᱟᱡᱟᱜ ᱟᱠᱚ ᱥᱮ ᱠᱚ ᱪᱤᱠᱟᱹᱜᱼᱟ, ᱟᱠᱚ ᱠᱚ ᱵᱟᱲᱟᱭᱟ᱾ ᱤᱧ ᱦᱚᱸ ᱰᱟᱭᱨᱮᱠᱴᱚᱨ, ᱢᱮᱱᱫᱚ ᱰᱟᱭᱨᱮᱠᱥᱚᱱ ᱤᱧ ᱮᱢ ᱵᱟᱲᱟ ᱠᱟᱜᱼᱟ, ᱡᱟᱹᱥᱛᱤ ᱵᱟᱝ ᱨᱮᱦᱚᱸ ᱵᱟᱨᱭᱟ ᱯᱮᱭᱟ ᱡᱟᱦᱟᱸ ᱛᱤᱱᱟᱹᱜ ᱜᱤᱧ ᱮᱢ ᱠᱟᱜᱼᱟ, ᱚᱱᱟ ᱠᱚᱨᱮ ᱠᱷᱚᱡ ᱮᱠᱥᱯᱤᱨᱤᱭᱮᱱᱥ ᱤᱧ ᱧᱟᱢ ᱠᱟᱜᱼᱟ᱾ ᱟᱠᱴᱚᱨ ᱟᱠᱴᱨᱮᱥ ᱥᱟᱱᱛᱟᱲ ᱛᱮᱜᱮ ᱵᱟᱠᱚ ᱨᱚᱯᱚᱲᱟ᱾ ᱠᱷᱩᱵ ᱢᱟᱨᱟᱝ ᱢᱟᱨᱟᱝ ᱟᱠᱴᱚᱨ ᱠᱚ ᱵᱩᱡᱷᱟᱹᱜᱼᱟ ᱥᱮ ᱪᱮᱫ? ᱦᱤᱱᱫᱤ ᱠᱚᱛᱮ ᱠᱚ ᱨᱚᱯᱚᱲᱟ, ᱩᱲᱤᱭᱟᱹ ᱠᱚᱛᱮ, ᱵᱟᱝᱞᱟ ᱠᱚᱛᱮ᱾ ᱢᱟᱱᱮ ᱱᱤᱡᱮᱨᱟᱜ ᱟᱵᱚ ᱠᱟᱞᱪᱟᱨ ᱜᱮ ᱵᱟᱠᱚ ᱤᱭᱟᱹ᱾ ᱠᱟᱞᱪᱟᱨ ᱜᱮ ᱵᱟᱠᱚ ᱟᱯᱱᱟᱨᱮᱜᱼᱟ᱾ ᱤᱧ ᱢᱟ ᱛᱮᱦᱮᱧ ᱫᱷᱟᱹᱵᱤᱡ ᱡᱟᱦᱟᱸ ᱨᱮᱜᱮᱢ ᱪᱟᱞᱟᱜ, ᱥᱟᱱᱛᱟᱲ ᱛᱮᱜᱮ ᱥᱟᱱᱛᱟᱲ ᱦᱚᱲ ᱫᱚᱧ ᱨᱚᱲ ᱟᱠᱚᱣᱟ᱾ ᱠᱟᱛᱷᱟᱢ ᱵᱩᱡᱷᱟᱹᱣᱮᱜᱼᱟ? ᱦᱳᱭ᱾ ᱪᱮᱫᱟᱜ ᱥᱮ ᱱᱚᱣᱟ ᱠᱚᱢᱟ ᱤᱧ ᱢᱟ ᱠᱚᱢᱮᱰᱤ ᱞᱮᱠᱟᱧ ᱵᱩᱡᱷᱟᱹᱣᱟ᱾ ᱱᱚᱣᱟ ᱡᱮ ᱮᱴᱟᱜ ᱨᱚᱲ ᱢᱟ ᱠᱚᱢᱮᱰᱤ ᱞᱮᱠᱟᱧ ᱵᱩᱡᱷᱟᱹᱣᱟ᱾ क्या करता है? क्या करता है? हम जाता नहीं, दादा बाड़ी को खाए। ᱵᱩᱡᱷᱟᱹᱣ? ᱚᱱᱟ ᱠᱷᱟᱹᱛᱤᱨ ᱤᱧ ᱫᱚ ᱵᱟᱹᱧ ᱨᱚᱲᱟ᱾ ᱢᱮᱱᱠᱷᱟᱱ ᱠᱳᱞᱠᱟᱛᱟᱧ ᱪᱟᱞᱟᱣ ᱠᱟᱱᱟ, ᱢᱟᱱᱮ ᱵᱟᱝᱞᱟ ᱛᱮ ᱨᱚᱲ ᱦᱩᱭᱩᱜᱼᱟ᱾ ᱢᱩᱢᱵᱟᱭᱤᱧ ᱪᱟᱞᱟᱣ ᱠᱟᱱᱟ, ᱦᱤᱱᱫᱤ ᱛᱮ ᱨᱚᱲ ᱦᱩᱭᱩᱜᱼᱟ, ᱚᱱᱟ ᱫᱚ ᱵᱷᱮᱜᱟᱨ ᱠᱟᱛᱷᱟ᱾ ᱥᱩᱴᱤᱝ ᱥᱮᱴ ᱨᱮᱢᱟ ᱮᱠᱷᱮᱱ ᱥᱟᱱᱛᱟᱲ ᱦᱚᱲ, ᱛᱚᱵᱮ ᱥᱟᱱᱛᱟᱲ ᱛᱮᱜᱮ ᱨᱚᱲ ᱢᱮᱥᱮ᱾ ᱦᱳᱭ᱾ ᱠᱟᱛᱷᱟ ᱫᱚ ᱦᱩᱭᱩᱜ ᱠᱟᱱᱟ ᱚᱱᱟ ᱥᱟᱣᱩᱛᱷ ᱤᱱᱰᱤᱭᱟᱱ ᱠᱚ, ᱩᱱᱠᱩ ᱟᱠᱚᱣᱟᱜ ᱠᱟᱞᱪᱟᱨ ᱠᱚ ᱫᱩᱞᱟᱹᱲᱟ᱾ ᱟᱠᱚ ᱡᱟᱦᱟᱸ ᱛᱤᱱ ᱨᱮᱜᱮ ᱚᱱᱮ ᱡᱮ ᱤᱭᱟᱹ ᱵᱷᱤᱰᱤᱭᱳ ᱠᱚ ᱵᱟᱵᱚᱱ ᱧᱮᱞ ᱠᱟᱜᱼᱟ, ᱚᱱᱮ ᱡᱮ ᱵᱤᱦᱟᱭᱤᱱᱰ ᱫᱟ ᱥᱤᱱ, ᱚᱱᱮ ᱡᱮ ᱢᱮᱠᱤᱝ ᱵᱷᱤᱰᱤᱭᱳ ᱠᱚᱠᱚ ᱟᱲᱟᱜ ᱫᱚ, ᱚᱱᱟ ᱨᱮᱦᱚᱸ ᱩᱱᱠᱩ ᱫᱚ ᱛᱮᱞᱜᱩ ᱠᱚᱛᱮ ᱜᱮᱠᱚ ᱨᱚᱲᱟ᱾ ᱦᱮᱸ ᱥᱮ ᱵᱟᱝᱟ? ᱱᱚᱝᱠᱟ ᱦᱩᱭ ᱟᱠᱟᱱᱟ, ᱩᱱᱠᱩ ᱯᱨᱚᱵᱷᱟᱥ ᱮᱢᱟᱱ ᱢᱟ ᱦᱤᱱᱫᱤ ᱨᱚᱲ ᱦᱚᱸ ᱵᱟᱠᱚ ᱵᱟᱲᱟᱭᱟ, ᱛᱮᱞᱜᱩ ᱠᱚᱛᱮ ᱜᱮᱠᱚ ᱨᱚᱲᱟ᱾ ᱟᱨ ᱟᱵᱚ ᱡᱮ ᱵᱚᱞᱤᱣᱩᱰ ᱵᱟᱞᱟ ᱠᱚ ᱛᱟᱦᱮᱸᱱᱟ, ᱦᱤᱱᱫᱤ ᱯᱷᱤᱞᱢ ᱡᱟᱦᱟᱸᱭ ᱠᱚ ᱠᱚᱨᱟᱣᱟ, ᱩᱱᱠᱩ ᱢᱟ ᱥᱩᱴᱤᱝ ᱥᱮᱴ ᱨᱮ ᱤᱝᱞᱤᱥ ᱛᱮᱜᱮ ᱠᱚ ᱨᱚᱲᱟ, ᱦᱤᱱᱫᱤ ᱛᱮᱫᱚ ᱵᱟᱝ᱾ ᱦᱤᱱᱫᱤ ᱛᱮᱫᱚ ᱵᱟᱝᱟ, ᱤᱝᱞᱤᱥ ᱛᱮᱜᱮ ᱠᱚ ᱨᱚᱲᱟ᱾ ᱤᱝᱞᱤᱥ ᱛᱮᱠᱚ ᱨᱚᱲᱟ, ᱛᱚᱵᱮ ᱫᱚ ᱩᱱᱠᱩ ᱤᱝᱞᱤᱥ ᱦᱚᱲ ᱴᱷᱮᱡ ᱠᱷᱚᱡ ᱚᱥᱠᱟᱨ ᱟᱣᱟᱨᱰ ᱪᱮᱫᱟᱜ ᱵᱟᱠᱚ ᱧᱟᱢ ᱞᱮᱫᱼᱟ? ᱪᱮᱫᱟᱜ ᱵᱟᱠᱚ ᱧᱟᱢ ᱞᱮᱫᱼᱟ? ᱱᱚᱰᱮ ᱫᱚ ᱚᱥᱠᱟᱨ ᱟᱣᱟᱨᱰ ᱫᱚ ᱚᱱᱟ ᱨᱚᱲ ᱟᱸᱡᱚᱢ ᱛᱮᱫᱚ ᱵᱟᱭ ᱦᱟᱛᱟᱣ ᱢᱮᱭᱟ, ᱵᱟᱭ ᱥᱤᱞᱮᱠᱥᱚᱱ ᱢᱮᱭᱟ᱾ ᱢᱟᱱᱮ ᱩᱱᱠᱩ ᱫᱚ ᱚᱨᱤᱡᱤᱱᱟᱞ ᱠᱚᱱᱴᱮᱱᱴ ᱠᱚ ᱧᱮᱞᱟ ᱟᱨ ᱪᱮᱫ ᱥᱤᱠᱷᱱᱟᱹᱛ ᱧᱟᱢᱚᱜ ᱠᱟᱱᱟ, ᱟᱨ ᱚᱱᱟ ᱵᱟᱫ ᱠᱟᱛᱮᱫ ᱟᱠᱚᱣᱟᱜ ᱠᱟᱞᱪᱟᱨ ᱪᱮᱛᱟᱱ ᱨᱮ ᱱᱩᱠᱩᱣᱟᱜ ᱫᱩᱞᱟᱹᱲ ᱛᱤᱱᱟᱹᱜ, ᱚᱱᱟ ᱠᱚ ᱧᱮᱞ ᱠᱮᱜᱼᱟ ᱚᱱᱟ ᱯᱷᱤᱞᱢ ᱨᱮ, ᱚᱱᱟ ᱥᱮᱨᱮᱧ ᱨᱮ, ᱟᱠᱚᱣᱟᱜ ᱠᱟᱞᱪᱟᱨ ᱪᱮᱛᱟᱱ ᱨᱮ ᱱᱩᱱᱟᱹᱜ ᱫᱩᱞᱟᱹᱲ᱾ ᱚᱱᱟ ᱠᱷᱟᱹᱛᱤᱨ ᱥᱟᱣᱩᱛᱷ ᱤᱱᱰᱤᱭᱟᱱ ᱠᱷᱚᱱ ᱵᱟᱨᱭᱟ ᱵᱟᱨᱭᱟ ᱚᱥᱠᱟᱨ ᱟᱣᱟᱨᱰ ᱠᱚ ᱧᱟᱢ ᱠᱟᱜᱼᱟ, ᱢᱤᱫᱴᱟᱝ ᱱᱟᱴᱩ ᱱᱟᱴᱩ ᱥᱮᱨᱮᱧ ᱨᱮ ᱟᱨ ᱢᱤᱫᱴᱟᱝ ᱮᱞᱤᱯᱷᱮᱱᱴ ᱦᱩᱥᱴᱟ ᱠᱩᱱᱴᱟᱝ ᱥᱮ ᱪᱮᱫ ᱢᱤᱫᱴᱟᱝ, ᱚᱱᱟ ᱧᱩᱛᱩᱢ ᱵᱟᱹᱧ ᱴᱷᱤᱠᱟᱹᱭᱮᱫᱼᱟ, ᱛᱟᱢᱤᱞ ᱥᱚᱨᱴ ᱯᱷᱤᱞᱢ ᱠᱟᱱᱟ ᱚᱱᱟ ᱫᱚ᱾ ᱦᱮᱸ᱾ ᱱᱤᱭᱩᱡᱽ ᱠᱚᱨᱮ ᱞᱟᱹᱭ ᱵᱟᱲᱟᱭᱮᱫ ᱛᱟᱦᱮᱸᱫ, ᱫᱟ ᱮᱞᱤᱯᱷᱮᱱᱴ ᱦᱩᱥᱴᱟ ᱠᱩᱱᱴᱟᱝ ᱥᱮ ᱪᱮᱫ ᱞᱮᱠᱟ, ᱚᱱᱟ ᱵᱟᱹᱧ ᱴᱷᱤᱠᱟᱹ ᱫᱟᱲᱮᱭᱟᱜ ᱠᱟᱱᱟ᱾ ᱟᱵᱮ ᱪᱮᱫ ᱛᱟᱨ ᱡᱟᱭᱦᱳᱠ, ᱚᱱᱮ ᱫᱟ ᱮᱞᱤᱯᱷᱮᱱᱴ, ᱮᱞᱤᱯᱷᱮᱱᱴ ᱫᱚᱧ ᱵᱟᱲᱟᱭᱟ, ᱦᱟᱹᱛᱤ ᱢᱮᱱᱟᱭ ᱠᱟᱫᱮᱭᱟ ᱯᱳᱥᱴᱚᱨ ᱨᱮ, ᱩᱱᱤ ᱦᱚᱲ ᱦᱟᱹᱛᱤ ᱪᱮᱫ ᱠᱚ ᱛᱟᱨ ᱡᱚᱢᱟᱜ ᱮ ᱮᱢᱟᱭ ᱠᱟᱱᱟ, ᱥᱚᱨᱴ ᱯᱷᱤᱞᱢ ᱠᱟᱱᱟ ᱚᱱᱟ ᱫᱚ᱾ ᱚᱱᱟ ᱦᱚᱸ ᱚᱥᱠᱟᱨ ᱟᱣᱟᱨᱰ ᱮ ᱧᱟᱢ ᱠᱟᱜᱼᱟ᱾ ᱦᱮᱸ, ᱚᱱᱟ ᱫᱚ ᱪᱮᱫ ᱠᱷᱟᱹᱛᱤᱨ ᱮ ᱧᱟᱢ ᱠᱟᱜᱼᱟ ᱵᱟᱹᱧ ᱵᱟᱲᱟᱭᱟ, ᱢᱮᱱᱠᱷᱟᱱ ᱱᱟᱴᱩ ᱱᱟᱴᱩ ᱥᱮᱨᱮᱧ ᱫᱚ ᱵᱷᱟᱜᱮ ᱴᱷᱤᱠᱤᱧ ᱵᱟᱲᱟᱭᱟ, ᱚᱠᱚᱭᱟᱜ ᱠᱚᱯᱤ ᱵᱟᱝᱟ, ᱨᱤᱢᱮᱠ ᱵᱟᱝᱟ, ᱩᱱᱠᱩ ᱱᱤᱡᱮᱨᱟᱜ ᱠᱚᱱᱴᱮᱱᱴ ᱚᱨᱤᱡᱤᱱᱟᱞ ᱠᱚ᱾ ᱚᱱᱟ ᱠᱷᱟᱹᱛᱤᱨ ᱥᱟᱱᱟᱢ ᱠᱚ ᱡᱟᱦᱟᱸ ᱛᱤᱱᱟᱹᱜ ᱜᱮ ᱤᱭᱩᱴᱩᱵᱟᱨ ᱠᱚ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱠᱟᱹᱴᱤᱡ ᱥᱤᱠᱷᱱᱟᱹᱛᱚᱜ ᱛᱟᱵᱚᱱ ᱯᱮ ᱱᱚᱜᱼᱚᱭ ᱱᱚᱣᱟ ᱴᱷᱮᱱ ᱠᱷᱚᱱ᱾ ᱠᱟᱛᱷᱟ ᱫᱚ ᱦᱩᱭᱩᱜ ᱠᱟᱱᱟ, ᱚᱨᱤᱡᱤᱱᱟᱞ ᱠᱚᱱᱴᱮᱱᱴ ᱵᱮᱱᱟᱣ ᱛᱟᱵᱚᱱ ᱯᱮ᱾ ᱚᱨᱤᱡᱤᱱᱟᱞ ᱠᱚᱱᱴᱮᱱᱴ ᱡᱩᱫᱤ ᱯᱮ ᱵᱮᱱᱟᱣ ᱠᱮᱜᱼᱟ, ᱛᱚᱵᱮ ᱱᱤᱦᱟᱹᱛᱤ ᱥᱟᱠᱥᱮᱥ ᱫᱚ ᱢᱮᱱᱟᱜ ᱠᱟᱜᱼᱟ ᱟᱨ ᱦᱚᱲ ᱦᱚᱸᱠᱚ ᱠᱩᱥᱤᱭᱟᱜ ᱜᱮᱭᱟ᱾ ᱦᱳᱭ᱾ ᱥᱮ ᱪᱮᱫ? ᱴᱷᱤᱠ ᱜᱮᱭᱟ, ᱛᱚᱵᱮ ᱥᱟᱱᱟᱢ ᱠᱚ ᱱᱚᱣᱟ ᱠᱟᱛᱷᱟ ᱞᱟᱹᱭ ᱥᱚᱫᱚᱨ ᱵᱟᱠᱷᱨᱟ ᱱᱚᱣᱟ ᱵᱷᱤᱰᱤᱭᱳ ᱵᱮᱱᱟᱣ ᱦᱩᱭᱩᱜ ᱠᱟᱱ ᱛᱟᱦᱮᱸᱜᱼᱟ᱾ ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾